ᱟᱪᱪᱷᱟ, ᱱᱤᱛᱚᱝ ᱡᱟᱦᱟᱸ ᱢᱮᱱ ᱥᱟᱱᱟᱭᱮ ᱠᱟᱱᱟ ᱵᱟᱹᱦᱩ, ᱚᱱᱟ ᱟᱡᱟᱜ ᱠᱩᱥᱤᱛᱮ ᱢᱮᱱ ᱥᱟᱱᱟᱭᱮ ᱠᱟᱱᱟ᱾ ᱤᱧ ᱫᱚ ᱵᱟᱹᱧ ᱥᱯᱚᱱᱥᱚᱨᱮ ᱠᱟᱱᱟ ᱱᱟᱦᱟᱜ ᱠᱤ ᱵᱟᱹᱦᱩ ᱟᱢ ᱱᱚᱣᱟ ᱢᱮᱱ ᱢᱮᱜᱮ᱾ ᱡᱚᱦᱟᱨ ᱜᱮ ᱡᱚᱛᱚ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱟᱦᱟᱸ ᱞᱮᱠᱟ ᱢᱟᱲᱟᱝᱟᱜ ᱵᱞᱚᱜ ᱨᱮ ᱧᱮᱞ ᱠᱮᱜᱼᱟ ᱯᱮ, ᱟᱞᱮ ᱦᱮᱡ ᱟᱠᱟᱱᱟᱞᱮ ᱢᱟᱢᱚ ᱚᱲᱟᱜ᱾ ᱛᱚ ᱟᱞᱮ ᱫᱚ ᱢᱟᱢᱚ ᱚᱲᱟᱜ ᱨᱮᱜᱮ ᱦᱮᱱᱟᱜ ᱞᱮᱭᱟ ᱱᱤᱛᱚᱝ ᱦᱚᱸ᱾ ᱟᱨ ᱛᱮᱦᱮᱧ ᱠᱟᱱᱟ ᱡᱟᱦᱟᱸ ᱞᱮᱠᱟ ᱫᱚᱥᱟᱨ ᱫᱤᱱ᱾ ᱛᱚ ᱛᱮᱦᱮᱧ ᱫᱚ ᱟᱞᱮ ᱥᱮᱛᱟᱜ ᱥᱮᱛᱟᱜ ᱱᱚᱰᱮ ᱜᱳᱞᱜᱩᱞᱟ ᱞᱮ ᱟᱹᱜᱩ ᱟᱠᱟᱫᱼᱟ᱾ ᱚᱱᱟ ᱜᱳᱞᱜᱩᱞᱟ ᱞᱮ ᱡᱚᱡᱚᱢ ᱞᱟᱹᱜᱤᱫ᱾ ᱟᱨ ᱱᱚᱣᱟ ᱠᱟᱱᱛᱤ ᱧᱮᱞᱮᱫ ᱯᱮ, ᱱᱚᱣᱟ ᱪᱚᱸᱫᱟ ᱟᱠᱟᱱᱟ, ᱱᱚᱣᱟ ᱫᱚ ᱤᱧ ᱜᱮ ᱪᱚᱸᱫᱟ ᱟᱠᱟᱫᱟᱹᱧ᱾ ᱟᱨ ᱤᱧ ᱤᱥᱤᱱ ᱞᱟᱹᱜᱤᱫ ᱤᱧ ᱭᱤᱯᱤ᱾ ᱟᱨ ᱢᱟᱢᱚ ᱟᱭᱳ ᱫᱚ ᱱᱤᱛᱚᱝ ᱫᱟᱹᱛᱟᱹᱱᱤ ᱠᱚ ᱠᱚᱨᱟᱣ ᱠᱟᱛᱮ ᱦᱮᱡ ᱮᱱᱟᱭ᱾ ᱟᱨ ᱱᱚᱰᱮ ᱫᱩᱲᱩᱵ ᱞᱟᱹᱜᱤᱫ ᱮ ᱡᱮᱰᱨᱮ ᱡᱮᱰᱨᱮ ᱱᱟᱦᱟᱜ᱾ ᱟᱨ ᱯᱩᱡᱟ ᱫᱚ ᱱᱤᱛᱚᱝ ᱦᱟᱹᱴᱤᱧ ᱞᱟᱹᱜᱤᱫ᱾ ᱢᱟᱢᱚ ᱟᱭᱳ, ᱮ ᱢᱟᱢᱚ ᱟᱭᱳ, ᱟᱞᱮ ᱦᱮᱡ ᱟᱠᱟᱱᱟᱞᱮ, ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱧ ᱵᱩᱡᱷᱟᱹᱣᱮᱫ? ᱨᱟᱵᱟᱝ ᱜᱮ᱾ ᱫᱚ ᱥᱟᱵᱮᱡ ᱟᱱᱥᱟᱨ᱾ ᱟᱨ ᱤᱧ ᱤᱥᱤᱱ ᱞᱟᱹᱜᱤᱫ ᱤᱧ ᱱᱚᱰᱮ ᱭᱤᱯᱤ ᱟᱨ ᱫᱟᱫᱟ ᱟᱨ ᱢᱟᱢᱚ ᱫᱚ ᱧᱮᱞᱮᱫᱼᱟ ᱠᱤᱱ ᱠᱤ ᱪᱮᱫ ᱞᱮᱠᱟ ᱤᱥᱤᱱᱮᱜᱼᱟ᱾ ᱛᱚ ᱤᱧ ᱚᱱᱟ ᱩᱛᱩ ᱠᱚ ᱢᱮᱥᱟ, ᱩᱛᱩ ᱠᱚᱫᱚ ᱪᱮᱫ, ᱢᱚᱛᱞᱚᱵ ᱥᱤᱢᱞᱟ ᱢᱤᱨᱪ ᱤᱫᱤ ᱛᱟᱨᱟ ᱞᱮᱱ ᱛᱟᱦᱮᱸᱫ, ᱚᱱᱟ ᱠᱚ ᱢᱮᱥᱟ ᱠᱮᱜᱼᱟᱹᱧ᱾ ᱟᱨ ᱱᱚᱰᱮ ᱯᱩᱡᱟ ᱫᱚ ᱫᱩᱨ ᱫᱩᱨ ᱦᱟᱹᱴᱤᱧ ᱠᱟᱱᱟ᱾ ᱟᱨ ᱭᱤᱯᱤᱧ ᱪᱮᱦᱨᱟ ᱤᱥᱤᱱᱟᱹᱧ, ᱢᱟᱱᱮ ᱡᱚᱛᱚ ᱦᱚᱲ ᱠᱩᱥᱤᱭᱟᱜᱼᱟ ᱠᱚ᱾ ᱟᱨ ᱤᱧ ᱵᱷᱤᱱᱴᱤ ᱛᱮ ᱵᱤᱞᱟᱹᱛᱤ ᱵᱟᱹᱧ ᱜᱮᱫ ᱫᱟᱲᱮᱭᱟᱜᱼᱟ, ᱛᱚ ᱚᱱᱟ ᱪᱤᱠᱟᱹ ᱠᱟᱹᱠᱤ ᱜᱮᱫ ᱦᱚᱪᱚᱭ ᱠᱟᱹᱱᱟᱹᱧ᱾ ᱤᱧ ᱫᱚ ᱟᱹᱰᱤ ᱵᱚᱛᱚᱨ ᱜᱮ ᱵᱩᱡᱷᱟᱹᱣ, ᱤᱧ ᱫᱚ ᱪᱟᱹᱠᱩ ᱛᱮᱜᱮ ᱵᱮᱥ ᱵᱩᱡᱷᱟᱹᱣᱟᱹᱧ᱾ ᱛᱚ ᱱᱚᱣᱟ ᱠᱚ ᱤᱧ ᱜᱮᱜᱮᱫ ᱠᱟᱹᱱᱟᱹᱧ᱾ ᱟᱪᱪᱷᱟ, ᱱᱚᱣᱟ ᱜᱳᱞ ᱜᱩᱞᱟᱹ ᱫᱚ ᱱᱟᱦᱟᱜ ᱚᱲᱟᱜ ᱨᱮᱫᱚ ᱵᱟᱞᱮ ᱤᱥᱤᱱ ᱟᱠᱟᱫᱼᱟ, ᱱᱚᱣᱟ ᱫᱚ ᱫᱟᱫᱟ ᱠᱤᱨᱤᱧ ᱟᱹᱜᱩ ᱟᱠᱟᱫ ᱠᱚᱣᱟᱭ, ᱢᱚᱛᱞᱚᱵ ᱠᱤᱨᱤᱧ ᱟᱹᱜᱩ ᱟᱠᱟᱫ ᱞᱮᱭᱟᱭ, ᱟᱠᱟᱫ ᱠᱚᱣᱟ᱾ ᱚᱱᱟ ᱞᱟᱹᱜᱤᱫ ᱤᱧ ᱢᱮᱱᱟ, ᱪᱤᱠᱟᱹᱛᱮ ᱠᱤ ᱤᱧ ᱫᱚ ᱱᱚᱣᱟ ᱵᱟᱹᱧ ᱯᱟᱲᱟᱣ ᱞᱮᱱᱟ, ᱟᱠᱚ ᱜᱮ ᱡᱚᱛᱚ ᱡᱚᱢ ᱪᱟᱵᱟ ᱠᱮᱜᱼᱟ ᱠᱚ᱾ ᱦᱟᱹᱴᱤᱧ ᱢᱟ ᱦᱟᱹᱴᱤᱧᱮᱫ ᱜᱮᱭᱟ ᱠᱚ, ᱧᱮᱞᱮᱫ ᱯᱮ ᱰᱷᱮᱨ ᱰᱷᱮᱨ, ᱵᱟᱠᱤ ᱤᱧ ᱢᱟ ᱢᱚᱛᱞᱚᱵ ᱴᱮᱥᱴ ᱦᱚᱸ ᱵᱟᱹᱧ ᱴᱮᱥᱴ ᱞᱮᱫᱟ ᱛᱟᱦᱮᱸᱫ, ᱡᱚᱛᱚ ᱟᱠᱚ ᱜᱮ ᱡᱚᱢ ᱪᱟᱵᱟ ᱠᱟᱜᱼᱟ ᱠᱚ᱾ ᱜᱳᱞ ᱜᱩᱞᱟᱹ ᱯᱟᱨᱴᱤ ᱪᱟᱞᱟᱜ ᱠᱟᱱᱟ, ᱜᱳᱞ ᱜᱩᱞᱟᱹ ᱡᱚᱡᱚᱢ ᱠᱟᱱᱟ ᱠᱚ, ᱟᱨ ᱤᱧᱟᱹᱜ ᱜᱳᱞ ᱜᱩᱞᱟᱹ ᱫᱚ ᱱᱚᱜᱼᱚᱭ ᱛᱟᱨᱟ, ᱵᱟᱠᱤ ᱤᱧ ᱫᱚ ᱤᱥᱤᱱᱮᱜ ᱟᱹᱧ ᱭᱤᱯᱤ᱾ ᱱᱚᱜᱼᱚᱭ ᱤᱱᱟᱹ ᱰᱷᱮᱨ ᱭᱤᱯᱤ ᱤᱥᱤᱱᱮᱜ ᱟᱹᱧ᱾ ᱢᱟᱢᱟ ᱦᱚᱸ ᱜᱳᱞ ᱜᱩᱞᱟᱹ ᱡᱚᱡᱚᱢ ᱠᱟᱱᱟᱭ᱾ ᱦᱳᱭ, ᱦᱟᱹᱴᱤᱧ ᱫᱚᱠᱚ ᱦᱟᱹᱴᱤᱧ ᱟᱹᱫᱤᱧ ᱜᱮᱭᱟ ᱛᱟᱦᱮᱸᱫ, ᱵᱟᱠᱤ ᱤᱧ ᱭᱤᱯᱤ ᱵᱮᱱᱟᱣ ᱨᱮ ᱤᱱᱟᱹᱜ ᱵᱤᱡᱤ ᱜᱤᱧ ᱛᱟᱦᱮᱱᱟ ᱪᱮ, ᱛᱟᱭᱚᱢ ᱛᱮ ᱦᱚᱯᱚᱱ ᱠᱚᱲᱟ ᱢᱮᱱᱟ, "ᱫᱮ, ᱵᱟᱢ ᱡᱚᱡᱚᱢ ᱠᱟᱱᱟ, ᱛᱚ ᱤᱧᱤᱧ ᱡᱚᱢ ᱠᱟᱜᱼᱟ ᱛᱟᱢ᱾" ᱮᱱᱠᱷᱟᱱ ᱛᱟᱭᱚᱢ ᱛᱮ ᱚᱱᱟ ᱡᱚᱛᱚ ᱜᱳᱞ ᱜᱩᱞᱟᱹ ᱟᱡ ᱜᱮ ᱡᱚᱢ ᱠᱟᱜᱼᱟ ᱦᱚᱯᱚᱱ ᱠᱚᱲᱟ᱾ ᱟᱨ ᱩᱱᱤ ᱯᱷᱨᱤ ᱪᱮᱫ ᱞᱟᱹᱜᱤᱫ ᱫᱩᱲᱩᱵ ᱟᱠᱟᱱᱟᱭ? ᱦᱟᱯᱮ ᱡᱟᱦᱟᱱᱟᱜ ᱠᱟᱹᱢᱤ ᱮᱢᱟᱭᱤᱧ᱾ ᱜᱤᱛᱤᱡ ᱞᱟᱹᱜᱤᱫ ᱮᱢ? ᱠᱟᱹᱢᱤ ᱠᱚᱧ ᱮᱢᱟᱢᱟ ᱵᱟᱠᱷᱟᱡ᱾ ᱠᱟᱹᱢᱤ ᱠᱚᱧ ᱮᱢᱟᱢᱟ᱾ ᱪᱮᱫ? ᱟᱲᱟᱜ ᱥᱟᱞᱟ ᱜᱚᱫ ᱠᱟᱜ ᱢᱮ᱾ ᱟᱲᱟᱜ ᱤᱧ ᱥᱟᱞᱟᱭᱟ? ᱦᱳᱭ᱾ ᱞᱟᱸᱜᱟ ᱟᱭ ᱡᱚᱢ ᱟᱛᱮᱱ ᱫᱚ᱾ ᱟᱪᱪᱷᱟ, ᱢᱟ ᱜᱤᱛᱤᱡ ᱧᱚᱜᱚᱜ ᱢᱮ, ᱟᱹᱜᱩᱣᱟᱢᱟ ᱱᱟᱦᱟᱜ᱾ ᱢᱟᱢᱩ ᱟᱭᱳ ᱢᱟ ᱜᱤᱛᱤᱡ ᱮᱱᱟᱭ, ᱛᱚ ᱤᱧ ᱫᱚ ᱚᱠᱚᱭᱤᱧ ᱯᱟᱨᱮᱥᱟᱱᱮᱭᱟ? ᱦᱚᱸ, ᱪᱚᱞᱚ, ᱵᱟᱹᱦᱩ ᱛᱤᱠᱤᱱ ᱦᱮᱱᱟᱜ ᱠᱤᱱᱟ, ᱪᱚᱞᱚ, ᱩᱱᱠᱤᱱ ᱯᱟᱨᱮᱥᱟᱱ ᱠᱤᱱᱟ, ᱪᱚᱞᱚ, ᱵᱟᱹᱦᱩ ᱛᱤᱠᱤᱱ ᱪᱟᱞᱟᱜ᱾ ᱵᱟᱱᱟᱨ ᱛᱟᱥᱮ ᱟᱠᱟᱱᱟ ᱠᱤᱱ᱾ ᱠᱟᱹᱢᱤ ᱟᱹᱜᱩ ᱟᱠᱟᱫ ᱵᱤᱱᱟᱹᱧ ᱱᱟᱦᱟᱜ ᱢᱤᱫ ᱡᱷᱩᱞᱟᱹ᱾ ᱟᱨᱮ, ᱤᱧ ᱪᱮᱫ ᱟᱹᱜᱩᱧ ᱦᱮᱡ ᱟᱠᱟᱱᱟ ᱟᱨ ᱚᱱᱟ ᱫᱚᱧ ᱦᱤᱲᱤᱧ ᱠᱮᱜᱼᱟ᱾ ᱦᱟᱯᱮᱧ ᱟᱹᱜᱩ, ᱚᱱᱟ ᱭᱤᱯᱤ ᱤᱥᱤᱱ ᱟᱠᱟᱧ, ᱚᱱᱟ ᱟᱹᱜᱩ ᱫᱚ ᱦᱤᱲᱤᱧ ᱠᱮᱜᱼᱟᱹᱧ᱾ ᱦᱟᱯᱮ ᱟᱹᱜᱩ ᱞᱮᱜᱤᱧ᱾ ᱪᱟᱣᱢᱤᱱ ᱠᱚ ᱟᱹᱜᱩ ᱠᱟᱜᱼᱟ ᱡᱚᱢ᱾ ᱴᱮᱥᱴ ᱵᱤᱱ᱾ ᱦᱳᱭ, ᱤᱱᱟᱹᱜᱮ ᱥᱟᱨᱮᱡ ᱮᱱᱟ᱾ ᱟᱹᱵᱤᱱ ᱚᱱᱟᱜᱮ ᱦᱟᱹᱴᱤᱧ ᱵᱤᱱ ᱥᱮ᱾ ᱪᱟᱠᱷᱟ ᱜᱤᱧ ᱟᱹᱜᱩ ᱟᱠᱟᱫᱟ, ᱵᱤ ᱫᱚ ᱵᱟᱝᱟ᱾ ᱪᱟᱠᱷᱟ? ᱦᱳᱭ, ᱪᱟᱠᱷᱟ᱾ ᱵᱤ ᱞᱟᱹᱜᱤᱫ ᱦᱟᱸᱜ ᱟᱞᱟᱜᱽ ᱛᱮ᱾ ᱦᱳᱭ, ᱚᱱᱟ ᱫᱚ ᱟᱞᱟᱜᱽ ᱛᱮ᱾ ᱱᱚᱜᱼᱚᱭ ᱛᱟᱨᱟ ᱡᱷᱩᱞᱟᱹ ᱨᱮ᱾ ᱟᱹᱰᱤ ᱥᱤᱵᱤᱞ, ᱟᱭᱳ᱾ ᱵᱟᱵᱟ, ᱨᱤᱭᱮᱠᱥᱚᱱ᱾ ᱚᱱᱟ ᱥᱟᱵ ᱛᱮᱜᱮ ᱟᱹᱰᱤ ᱥᱤᱵᱤᱞ ᱤᱧ ᱧᱮᱞᱮᱜᱼᱟ᱾ ᱡᱚᱢ ᱞᱮᱠᱷᱟᱱ ᱛᱤᱱᱟᱹᱜ ᱟᱨ ᱡᱚᱢ ᱞᱮ ᱢᱮᱥᱮ᱾ ᱫᱮᱞᱟ, ᱫᱮᱞᱟ, ᱩᱢᱩ ᱫᱮᱞᱟ᱾ ᱫᱮᱞᱟ, ᱩᱢᱩ ᱫᱮᱞᱟ᱾ ᱪᱟᱦᱟᱵ ᱢᱮ᱾ ᱫᱮᱞᱟ, ᱞᱟᱛᱟᱨ ᱟᱠᱟᱫ ᱢᱤᱧ ᱢᱟ, ᱪᱟᱦᱟᱵ ᱜᱚᱫ ᱠᱟᱜ ᱢᱮ ᱟᱨ ᱡᱚᱢ ᱢᱮ᱾ ᱢᱟ, ᱢᱟ, ᱵᱟᱹᱧ ᱫᱮᱠᱷᱟᱣ ᱠᱟᱜᱼᱟ᱾ ᱞᱟᱸᱫᱟ ᱛᱮᱜᱮ ᱠᱷᱟᱹᱞᱤ 12 ᱵᱟᱡᱟᱜᱼᱟ᱾ ᱵᱮᱥ ᱜᱮ ᱛᱮᱭᱟᱨ ᱟᱠᱟᱫ᱾ ᱟᱨᱦᱚᱸ ᱞᱟᱛᱟᱨ ᱢᱮ᱾ ᱡᱚᱢ ᱢᱮᱭᱟ᱾ ᱟᱹᱰᱤ ᱥᱤᱵᱤᱞ᱾ ᱦᱮᱸ᱾ ᱥᱟᱹᱨᱤ ᱥᱟᱹᱨᱤ ᱢᱮᱱ ᱵᱤᱱ᱾ ᱟᱵᱚ ᱫᱚ ᱫᱚᱠᱟᱱ ᱵᱚ ᱠᱷᱩᱞᱟᱹᱣᱟ ᱪᱮ? ᱦᱮᱸ ᱪᱮ, ᱚᱱᱟ ᱜᱮ᱾ ᱫᱚᱠᱟᱱ ᱵᱚ ᱠᱷᱩᱞᱟᱹᱣᱟ, ᱦᱮᱸ? ᱢᱟᱢᱟ ᱢᱮᱱᱟᱭ, "ᱛᱤᱱᱟᱹᱜ ᱛᱮᱵᱤᱱ ᱟᱹᱠᱷᱨᱤᱧᱟ ᱦᱩᱱᱟᱹᱝ ᱱᱚᱣᱟ ᱫᱚ?" ᱤᱧ ᱢᱮᱛᱟᱭ ᱠᱟᱱᱟ, "20 ᱴᱟᱠᱟ᱾" ᱱᱚᱣᱟ ᱯᱟᱛᱟ ᱨᱮ ᱛᱤᱱᱟᱹᱜ ᱠᱚ ᱟᱹᱠᱷᱨᱤᱧ ᱠᱚᱣᱟ ᱥᱮ ᱵᱟᱝ ᱛᱟᱵᱚ ᱢᱟᱥᱮ? ᱦᱮᱸ ᱪᱮ? ᱠᱟᱞᱚᱢ ᱫᱚ ᱫᱚᱠᱟᱱᱟ ᱵᱚ᱾ ᱦᱳᱭ, ᱟᱵᱚ ᱜᱮᱵᱚᱱ ᱫᱚᱠᱟᱱᱟ᱾ ᱥᱟᱹᱨᱤ ᱩᱛᱟᱹᱨ ᱜᱮ ᱠᱟᱞᱚᱢ ᱫᱚ ᱫᱚᱠᱟᱱᱟ ᱵᱟᱵᱩ ᱫᱚ᱾ ᱵᱟᱯᱨᱮ᱾ ᱟᱹᱰᱤ ᱥᱤᱵᱤᱞᱮᱢ ᱛᱮᱭᱟᱨ ᱟᱠᱟᱫ, ᱠᱟᱹᱴᱤᱡ ᱮᱢ ᱧᱚᱜ ᱞᱟᱹᱧ ᱢᱮ᱾ ᱦᱳᱭ᱾ ᱦᱮᱱᱟᱜᱼᱟ ᱟᱨ ᱯᱟᱠᱮᱴ, ᱚᱱᱟ ᱤᱥᱤᱱᱟᱵᱚᱱ ᱱᱟᱦᱟᱜ ᱛᱚᱵᱮ᱾ ᱚ, ᱚᱱᱟ ᱫᱚ ᱴᱮᱥᱴ ᱵᱟᱠᱷᱨᱟ ᱱᱟᱦᱟᱜ ᱛᱮᱭᱟᱨ᱾ ᱦᱳᱭ, ᱚᱱᱟ ᱫᱚ ᱴᱮᱥᱴ ᱵᱟᱠᱷᱨᱟ᱾ ᱥᱤᱵᱤᱞ ᱵᱤᱱ ᱠᱷᱟᱱ ᱫᱚ ᱫᱚᱦᱲᱟᱧ ᱤᱥᱤᱱᱟᱵᱤᱱᱟ᱾ ᱵᱟᱝᱠᱷᱟᱱ ᱯᱟᱛᱟ ᱪᱚᱞᱮ ᱟᱹᱰᱤ ᱰᱷᱮᱨ ᱤᱧ ᱤᱥᱤᱱ ᱟᱠᱟᱫ, ᱵᱟᱭ ᱥᱤᱵᱤᱞ ᱞᱮᱫ ᱵᱤᱱᱟ᱾ ᱵᱟᱝᱟ, ᱥᱤᱵᱤᱞ᱾ ᱛᱟᱭᱱᱚᱢ ᱫᱚ ᱯᱷᱤᱨ ᱪᱮᱫ ᱪᱤᱠᱟᱹᱜᱼᱟ? ᱥᱟᱹᱨᱤ ᱜᱮ ᱟᱹᱰᱤ ᱥᱤᱵᱤᱞ, ᱱᱚᱝᱠᱟᱱ ᱥᱤᱵᱤᱞ ᱫᱚ ᱵᱟᱹᱧ ᱡᱚᱢ ᱵᱟᱲᱟ ᱟᱠᱟᱫ ᱛᱟᱦᱮᱸᱫ᱾ ᱟᱪᱪᱷᱟ, ᱟᱫᱚ ᱠᱚᱢ ᱮᱱᱟᱞᱮ ᱵᱟᱰᱟᱭ᱾ ᱱᱚᱣᱟ ᱦᱚᱸ ᱟᱹᱞᱤᱧ ᱟᱹᱞᱤᱧ ᱧᱮᱞᱮᱫᱼᱟ ᱠᱚ᱾ ᱚᱱᱮ ᱫᱚ ᱯᱷᱩᱲᱩᱜ ᱨᱮ, ᱚᱱᱮ ᱫᱚ ᱯᱷᱩᱲᱩᱜ ᱨᱮ᱾ ᱡᱟᱦᱟᱸᱭ ᱪᱮ ᱢᱟᱱᱮ ᱱᱩᱱᱟᱹᱜ ᱥᱤᱵᱤᱞᱟᱜ ᱫᱚ ᱛᱮᱦᱮᱧ ᱩᱛᱟᱹᱨᱤᱧ ᱡᱚᱢᱮᱜᱼᱟ᱾ ᱤᱧ ᱫᱚ ᱥᱤᱵᱤᱞ ᱜᱮ ᱤᱥᱤᱱᱟᱹᱧ᱾ ᱞᱮᱠᱤᱱ ᱟᱹᱵᱤᱱ ᱤᱧ ᱠᱷᱚᱱ ᱰᱷᱮᱨ ᱥᱤᱵᱤᱞ ᱤᱥᱤᱱᱟᱵᱤᱱ᱾ ᱟᱫᱚ ᱱᱤᱛᱚᱝ ᱡᱟᱦᱟᱸ ᱢᱮᱱ ᱥᱟᱱᱟᱭᱮ ᱠᱟᱱᱟ ᱵᱟᱹᱦᱩ, ᱚᱱᱟ ᱟᱡᱟᱜ ᱠᱩᱥᱤᱛᱮ ᱢᱮᱱ ᱥᱟᱱᱟᱭᱮ ᱠᱟᱱᱟ᱾ ᱤᱧ ᱫᱚ ᱵᱟᱹᱧ ᱥᱯᱚᱱᱥᱚᱨᱮ ᱠᱟᱱᱟ ᱱᱟᱦᱟᱜ ᱠᱤ ᱵᱟᱹᱦᱩ ᱟᱢ ᱱᱚᱣᱟ ᱢᱮᱱ ᱢᱮᱜᱮ᱾ ᱪᱚᱞᱚ ᱵᱟᱹᱦᱩ, ᱢᱮᱱ ᱢᱮ, ᱪᱮᱫ ᱢᱮᱱ ᱥᱟᱱᱟᱢ ᱠᱟᱱᱟ? ᱥᱮ, ᱢᱟᱱᱮ ᱩᱱᱟᱹᱜ ᱥᱤᱵᱤᱞᱮ ᱤᱥᱤᱱ ᱟᱠᱟᱜᱼᱟ, ᱡᱟᱦᱟᱸᱭ ᱠᱚ ᱡᱩᱫᱤ ᱵᱟᱹᱦᱩ ᱠᱚᱯᱮ ᱫᱚᱨᱠᱟᱨᱚᱜ ᱠᱷᱟᱱ ᱱᱩᱭ ᱜᱮᱞᱮ ᱮᱢᱟ ᱯᱮᱭᱟ᱾ कैसे कैसे लोग रहते हैं यार यहाँ पर। ᱦᱳᱭ᱾ ᱤᱥᱤᱱ ᱫᱚ ᱵᱟᱪᱮ᱾ ᱦᱳᱭ, ᱩᱱᱟᱹᱜ ᱥᱤᱵᱤᱞ ᱥᱤᱵᱤᱞᱮ ᱤᱥᱤᱱᱮᱜᱼᱟ, ᱚᱱᱟ ᱠᱷᱟᱹᱛᱤᱨ ᱡᱚᱢ ᱜᱮ ᱥᱟᱱᱟ ᱯᱮᱭᱟ ᱵᱟᱪᱮ᱾ ᱟᱨ ᱥᱤᱵᱤᱞ ᱡᱩᱫᱤ ᱡᱚᱢ ᱥᱟᱱᱟᱭᱮᱫ ᱯᱮ ᱠᱷᱟᱱ᱾ ᱦᱳᱭ, ᱚᱱᱟ ᱫᱚ ᱵᱟᱹᱦᱩ ᱤᱥᱤᱱ ᱞᱟᱹᱜᱤᱫ ᱮ᱾ ᱱᱚᱣᱟ ᱫᱚ ᱤᱧ ᱤᱥᱤᱱᱟ, ᱱᱚᱣᱟ ᱫᱚ ᱤᱧ ᱤᱥᱤᱱᱟ ᱪᱩᱠᱩᱧ᱾ ᱵᱟᱹᱦᱩ ᱛᱤᱠᱤᱱ ᱫᱚ ᱱᱚᱰᱮ ᱩᱢ ᱠᱟᱛᱮ ᱡᱮᱰᱮᱨ ᱟᱠᱟᱱᱟ ᱠᱤᱱ ᱛᱟᱦᱮᱱ ᱟᱨ ᱤᱧ ᱫᱚ ᱦᱮᱡ ᱮᱱᱟᱹᱧ ᱟᱹᱠᱤᱱ ᱠᱮ ᱯᱟᱨᱮᱥᱟᱱ ᱵᱟᱠᱷᱨᱟ᱾ ᱛᱚ ᱱᱩᱭ ᱞᱮᱸᱜᱟ ᱛᱤ ᱯᱟᱥᱴᱟ, ᱵᱟᱝ, ᱞᱮᱸᱜᱟ ᱛᱤ ᱯᱟᱥᱴᱟ ᱢᱟ ᱤᱧ ᱠᱟᱹᱱᱟᱹᱧ, ᱡᱚᱡᱚᱢ ᱛᱤ ᱯᱟᱥᱴᱟ ᱨᱤᱱᱤᱡ ᱢᱟ ᱢᱟᱨᱟᱝ ᱵᱟᱹᱦᱩ ᱠᱟᱱᱟᱭ, ᱵᱟᱲᱟᱭ ᱜᱮᱭᱟ ᱯᱮ᱾ ᱟᱨ ᱛᱟᱞᱟ ᱨᱮ ᱡᱟᱦᱟᱸᱭ ᱫᱩᱲᱩᱵ ᱞᱮᱱᱟ ᱩᱱᱤ ᱫᱚ ᱛᱟᱞᱟ ᱵᱟᱹᱦᱩ ᱠᱟᱱᱟᱭ᱾ ᱟᱨ ᱯᱤᱴᱷᱟᱹ ᱡᱚᱡᱚᱢ ᱠᱟᱱᱟᱞᱮ᱾ ᱟᱨ ᱱᱚᱛᱮ ᱧᱮᱞ ᱯᱮ, ᱤᱧ ᱫᱟᱫᱟ ᱟᱨ ᱤᱧ ᱦᱤᱞᱤ ᱛᱤᱠᱤᱱ ᱫᱚ ᱤᱥᱤᱱ ᱠᱟᱱᱟ ᱠᱤᱱ᱾ ᱟᱨᱦᱚᱸ ᱩᱱᱤ ᱫᱚᱭ ᱪᱟᱞᱟᱣᱮᱱᱟ᱾ ᱟᱨ ᱞᱚᱞᱚ ᱞᱚᱞᱚ ᱡᱚᱡᱚᱢ ᱠᱟᱱᱟᱞᱮ᱾ ᱟᱨ ᱟᱹᱰᱤ ᱥᱤᱵᱤᱞ ᱵᱩᱡᱷᱟᱹᱜ ᱠᱟᱱᱟ᱾ ᱱᱚᱜᱼᱚᱭ ᱛᱟᱦᱞᱮ ᱱᱤᱱᱟᱹᱜ ᱞᱮ ᱯᱤᱴᱷᱟᱹ ᱟᱠᱟᱫᱼᱟ ᱱᱤᱛᱚᱝ ᱛᱮ᱾ ᱟᱨ ᱦᱟᱱᱮ ᱛᱟᱞᱮ ᱦᱮᱱᱟᱜ ᱜᱮᱭᱟ᱾ ᱚᱱᱟ ᱞᱮ ᱯᱤᱴᱷᱟᱹ ᱦᱩᱭᱩᱜᱼᱟ᱾ ᱟᱨ ᱞᱮ ᱡᱚᱢᱟ ᱫᱟᱠᱟ ᱱᱤᱛᱚᱜ ᱫᱚ ᱵᱟᱪᱮ᱾ ᱦᱳᱭ᱾ ᱢᱟᱜᱚᱥ ᱯᱮᱲᱟ ᱞᱮ ᱦᱮᱡ ᱟᱠᱟᱱᱟ, ᱵᱟᱪᱮ᱾ ᱯᱮᱲᱟ ᱦᱮᱡ ᱞᱮᱱᱟ ᱠᱚ ᱵᱟᱪᱮ ᱵᱟᱝ ᱚᱲᱟᱜ ᱨᱮ᱾ ᱯᱮᱲᱟ ᱦᱮᱡ ᱞᱮᱱᱟ ᱠᱚ᱾ ᱟᱫᱚ ᱫᱟᱠᱟ ᱞᱮ ᱡᱚᱢ ᱞᱟᱹᱜᱤᱫ ᱱᱟᱦᱟᱜ ᱡᱤᱞ ᱩᱛᱩ ᱥᱟᱶ᱾ ᱟᱯᱮ ᱫᱚ ᱚᱸᱰᱮ ᱠᱷᱚᱱ ᱜᱮ ᱟᱥ ᱦᱟᱛᱟᱲ ᱟᱯᱮ, ᱦᱳᱭ? ᱪᱚᱞᱚ ᱢᱟᱹᱭ, ᱟᱹᱞᱩ ᱢᱮ᱾ ᱡᱟᱦᱟᱸ ᱛᱤᱱᱟᱹᱜ ᱢᱮᱛᱟ ᱠᱚ ᱨᱮᱦᱚᱸ ᱥᱮ ᱜᱩᱲ ᱯᱤᱴᱷᱟᱹ ᱟᱞᱚᱯᱮ ᱤᱥᱤᱱᱟ ᱞᱮ, ᱮᱱ ᱨᱮᱦᱚᱸ ᱟᱠᱚ ᱫᱚ ᱤᱥᱤᱱ ᱜᱮᱭᱟ ᱠᱚ᱾ ᱟᱨ ᱱᱤᱛᱚᱜ ᱡᱮ ᱫᱟᱠᱟ ᱡᱚᱢᱟᱜ ᱥᱚᱢᱚᱭ ᱦᱩᱭᱩᱜ ᱠᱟᱱᱟ ᱛᱟᱦᱮᱸᱫ, ᱠᱤ 2:30 ᱥᱟᱰᱮᱭᱮᱱᱟ᱾ ᱮᱱᱠᱷᱟᱱ ᱫᱟᱠᱟ ᱡᱚᱢ ᱞᱟᱹᱜᱤᱫ ᱤᱧ ᱛᱟᱺᱜᱤ ᱟᱠᱟᱫᱮᱭᱟ᱾ ᱮᱱᱠᱷᱟᱱ ᱵᱟᱹᱦᱩ ᱢᱮᱱᱟ, "ᱦᱟᱯᱮ ᱤᱧ ᱫᱚ ᱛᱟᱺᱜᱤᱭᱤᱧ ᱢᱮᱜᱮ᱾" ᱮᱱᱠᱷᱟᱱ ᱫᱟᱫᱟ ᱢᱮᱱᱟ, "ᱱᱚᱜᱼᱚ ᱱᱚᱝᱠᱟ ᱫᱷᱟᱨᱟ ᱦᱩᱭᱱᱟ, ᱱᱤᱛᱚᱜ ᱵᱚ ᱫᱟᱠᱟ ᱡᱚᱢᱟ᱾" ᱵᱟᱹᱦᱩ ᱫᱚ ᱛᱟᱭᱱᱚᱢ ᱢᱮᱛᱟᱞᱤᱧ ᱠᱟᱱᱟ ᱠᱤ, "ᱵᱟᱝ, ᱟᱹᱵᱤᱱ ᱫᱚ ᱟᱹᱵᱤᱱ ᱛᱮᱜᱮ ᱞᱩᱦᱩᱠ ᱡᱚᱝ ᱵᱤᱱ, ᱯᱷᱤᱨ ᱟᱹᱞᱤᱧᱟᱜ ᱨᱟᱹᱜᱤ ᱧᱮᱞ ᱯᱮ᱾" तो उसको क्यों निकाल दे रहे हो? चलो। नहीं, उसको भी बोलो ना निकालने का। किसको? तुमको, तुमको भी क्यों निकाल दे रही है? मैं पेड़ा हूँ। हाँ, पेड़ा हूँ। और हम लोग क्या है? ᱢᱟᱹᱭᱮ ᱡᱚᱢᱮᱜᱼᱟ ᱯᱟᱱᱤᱨ ᱩᱛᱩ ᱥᱟᱶ, ᱪᱤᱠᱟᱹ ᱛᱮᱜᱮ ᱡᱤᱞ ᱵᱟᱭ ᱡᱚᱢᱮᱜᱼᱟ᱾ ᱪᱮᱫ ᱞᱮᱠᱟ ᱥᱤᱵᱤᱞ ᱠᱟᱱᱟ? ᱟᱪᱪᱷᱟ᱾ ᱵᱟᱹᱵᱩ ᱠᱷᱟᱭᱟ? कैसे लग रहा है? ओके। कौन सा अच्छा है, जील की पनीर? सब अच्छा है। नहीं, कोई तो एक अच्छा होगा। हाँ। और भाभी बनाई है तो तारीफ ही करना पड़ेगा, है ना? नमक अच्छा है। ᱛᱚ ᱠᱟᱱᱟ ᱜᱚᱫ ᱠᱟᱹᱧ ᱚᱱᱟ ᱪᱮᱫ? ᱟᱞᱚ ᱢᱮᱱ ᱫᱚ ᱵᱚᱦᱩᱛ ᱟᱪᱪᱷᱟ ᱵᱟᱱᱟᱭᱟ, ᱟᱞᱚ ᱡᱟᱦᱟᱸ ᱠᱷᱟᱨᱟᱯ ᱠᱟᱭ ᱨᱩᱯ ᱜᱮ᱾ सच सच बोलो ना। ओके है, बहुत अच्छा है। ᱴᱷᱤᱠ ᱜᱮᱭᱟ᱾ ᱪᱮᱫ ᱫᱚ? ᱱᱤᱛᱚᱜ ᱫᱚ ᱵᱮᱥ ᱜᱟᱱᱮᱜᱼᱟ ᱵᱤᱱ? ᱦᱳᱭ, ᱜᱟᱱᱮᱜᱼᱟ ᱞᱤᱧ ᱱᱤᱛᱚᱜ ᱫᱚ᱾ ᱫᱮ, ᱢᱤᱫᱴᱟᱝ ᱮᱢᱟᱞᱤᱧ ᱵᱤᱱ, ᱡᱚᱢᱟᱞᱤᱧ᱾ ᱵᱚᱸᱜᱟ ᱠᱮᱜᱼᱟ ᱵᱤᱱ ᱪᱮ? ᱦᱳᱭ᱾ ᱞᱚᱞᱚ ᱜᱮᱭᱟ ᱪᱮ? ᱞᱚᱞᱚ ᱜᱮᱭᱟ᱾ ᱵᱤᱴᱤ, ᱟᱢ ᱡᱚᱢᱟᱢ? ᱦᱳᱭ, ᱢᱟ ᱢᱮᱱᱟᱰᱤ᱾ ᱮᱴᱟᱜᱟᱜ ᱢᱮ᱾ ᱥᱟᱵ ᱠᱟᱫᱮᱭᱟᱭ᱾ ᱟᱫᱚ ᱯᱮᱲᱟ ᱯᱩᱨᱵᱷᱩ ᱠᱚ ᱢᱟᱢᱟᱭ ᱫᱚ ᱡᱚᱢ ᱦᱩᱭ ᱠᱮᱜᱼᱟᱭ᱾ ᱟᱫᱷᱟ ᱫᱚ ᱯᱮᱲᱟ ᱫᱟᱠᱟ, ᱟᱫᱷᱟ ᱫᱚ ᱵᱟᱥᱠᱮ ᱫᱟᱠᱟ, ᱢᱟᱹᱰᱤ ᱫᱟᱠᱟ, ᱟᱫᱷᱟ ᱫᱚ ᱵᱤᱱᱟᱹ ᱫᱟᱠᱟ᱾ ᱟᱡ ᱵᱞᱚᱜ ᱜᱮ, ᱤᱧ ᱦᱚᱸ ᱵᱞᱚᱜ ᱜᱮ᱾ ᱟᱨ ᱟᱯᱮ ᱢᱟ ᱵᱟᱲᱟᱭ ᱜᱮᱭᱟ ᱯᱮ ᱤᱧ ᱛᱤᱱᱟᱹᱜ ᱫᱩᱞᱟᱹᱲᱚᱜ ᱟᱹᱧ᱾ ᱛᱚ ᱤᱧ ᱫᱚ ᱢᱟᱨᱟᱝ ᱵᱟᱹᱦᱩᱧ ᱢᱮᱛᱟᱜ ᱛᱮ, ᱡᱚᱵ ᱛᱟᱠ ᱟᱢ ᱞᱚᱴᱟ ᱛᱮ ᱫᱟᱜ ᱵᱟᱢ ᱮᱢᱟᱹᱧᱟ, ᱤᱧ ᱫᱚ ᱫᱟᱠᱟ ᱵᱟᱹᱧ ᱡᱚᱢᱟ᱾ ᱮᱱᱠᱷᱟᱱ ᱱᱚᱰᱮ ᱛᱟᱭᱱᱚᱢ ᱛᱮ ᱞᱚᱴᱟ ᱛᱮ ᱫᱟᱜ ᱟᱹᱜᱩ ᱟᱹᱫᱤᱧᱟ᱾ ᱟᱨ ᱵᱟᱰᱟᱭ ᱯᱮ, ᱯᱩᱨᱟᱹ ᱢᱟᱢᱚ ᱚᱲᱟᱜ ᱨᱮ ᱡᱚᱛᱚ ᱵᱟᱹᱦᱩ ᱠᱷᱚᱱ ᱫᱚ ᱤᱧ ᱫᱚ ᱢᱟᱨᱟᱝ ᱵᱟᱹᱦᱩ ᱜᱮ ᱰᱷᱮᱨ ᱫᱩᱞᱟᱹᱲᱤᱧᱟᱭ᱾ ᱛᱚ ᱱᱚᱜᱼᱚᱭ ᱛᱟᱨᱟ ᱟᱞᱮ ᱱᱤᱛᱚᱝ ᱫᱩᱲᱩᱵ ᱮᱱᱟᱞᱮ ᱡᱚᱡᱚᱢ, ᱟᱨ ᱤᱧ ᱫᱚ ᱛᱟᱞᱟᱨᱮ ᱫᱩᱲᱩᱵ ᱟᱠᱟᱱᱟᱹᱧ, ᱟᱨ ᱤᱧᱟᱹᱜ ᱡᱚᱡᱚᱢ ᱛᱤ ᱯᱟᱥᱴᱟ ᱨᱮ ᱢᱟᱨᱟᱝ ᱵᱟᱹᱦᱩ ᱦᱮᱱᱟᱭᱟ, ᱟᱨ ᱞᱮᱸᱜᱟ ᱛᱤ ᱯᱟᱥᱴᱟ ᱨᱮᱫᱚ ᱛᱟᱞᱟ ᱵᱟᱹᱦᱩ ᱦᱮᱱᱟᱭᱟ᱾ ᱟᱨ ᱤᱧ ᱫᱚ ᱢᱟᱹᱰᱤ ᱫᱟᱠᱟ ᱡᱚᱢ ᱤᱧ, ᱪᱤᱠᱟᱹ ᱛᱮᱠᱤ ᱤᱧ ᱡᱚᱢ ᱥᱟᱱᱟᱧ ᱠᱟᱱᱟ ᱛᱟᱦᱮᱸᱫ, ᱛᱚ ᱚᱱᱟᱜᱮ ᱡᱚᱢ ᱤᱧ᱾ ᱟᱨ ᱧᱮᱞ ᱯᱮ, ᱟᱨ ᱡᱚᱛᱚ ᱯᱚᱨᱤᱵᱟᱨ ᱢᱤᱫ ᱢᱤᱫ ᱡᱚᱢᱮᱜᱼᱟ ᱞᱮ, ᱟᱨ ᱱᱚᱣᱟ ᱤᱧ ᱫᱚ ᱟᱹᱰᱤ ᱠᱩᱥᱤᱭᱟᱜ ᱟᱹᱧ, ᱡᱚᱛᱚ ᱢᱤᱫ ᱫᱷᱟᱣ ᱛᱮ ᱫᱟᱠᱟ ᱞᱮ ᱡᱚᱢ ᱠᱷᱟᱡ ᱫᱚ᱾ ᱟᱨ ᱱᱩᱭ ᱟᱭᱩ ᱧᱮᱞᱮ ᱯᱮ, ᱢᱚᱛᱞᱚᱵ ᱟᱭᱩᱥ ᱧᱮᱞᱮ ᱯᱮ, ᱛᱤᱱᱟᱹᱜ ᱢᱟᱨᱟᱝ ᱮᱱᱟ, ᱟᱨ ᱡᱟᱦᱟᱸ ᱛᱤᱱᱟᱹᱜ ᱢᱟᱨᱟᱝ ᱤᱫᱤᱜ ᱠᱟᱱᱟᱭ ᱥᱮ, ᱩᱱᱟᱹᱜ ᱟᱹᱱᱟᱹᱲᱤᱜ ᱠᱟᱱᱟᱭ᱾ ᱣᱮᱥᱮ ᱫᱚ ᱤᱧ ᱠᱷᱚᱱ ᱫᱚ ᱢᱟᱲᱟᱝ ᱜᱮ ᱟᱹᱱᱟᱹᱲᱤᱜ ᱟᱭ, ᱟᱨ ᱱᱤᱛᱚᱝ ᱟᱨᱦᱚᱸ ᱟᱹᱱᱟᱹᱲᱤᱜ ᱠᱟᱱᱟᱭ᱾ ᱟᱨ ᱧᱮᱞᱮ ᱯᱮ, ᱱᱤᱛᱚᱝ ᱡᱟᱦᱟᱸ ᱛᱤᱱᱟᱹᱜ ᱢᱟᱨᱟᱝ ᱤᱫᱤᱜ ᱠᱟᱱᱟᱭ ᱥᱮ, ᱩᱱᱟᱹᱜ ᱜᱮ ᱠᱤᱭᱩᱴ ᱵᱮᱱᱟᱣ ᱤᱫᱤᱜ ᱠᱟᱱᱟᱭ᱾ ᱵᱟᱹᱵᱩ, ᱤᱧ ᱚᱠᱚᱭ ᱠᱟᱱᱟ? ᱤᱧ ᱚᱠᱚᱭ ᱠᱟᱹᱱᱟᱹᱧ ᱵᱟᱹᱵᱩ? ᱦᱮᱸ? ᱤᱧ ᱚᱠᱚᱭ ᱠᱟᱹᱱᱟᱹᱧ ᱤᱧ? ᱟᱢ᱾ ᱦᱳᱭ᱾ ᱵᱚᱲᱚ ᱢᱟ᱾ ᱤᱧ ᱵᱚᱲᱚ ᱢᱟ ᱠᱟᱹᱱᱟᱹᱧ᱾ ᱟᱪᱪᱷᱟ᱾ ᱡᱷᱤ ᱠᱟᱹᱱᱟᱹᱧ, ᱡᱷᱤ᱾ ᱚᱠᱚᱭ ᱠᱟᱹᱱᱟᱹᱧ? ᱦᱳᱭ, ᱡᱷᱤ᱾ ᱤᱧ ᱫᱚ ᱡᱷᱤ ᱠᱟᱹᱱᱟᱹᱧ, ᱦᱟᱹᱱᱤ ᱵᱚᱲᱚ ᱢᱟ ᱫᱚ, ᱦᱳᱭ᱾ ᱦᱳᱭ ᱪᱮ? ᱛᱚ ᱵᱟᱥ, ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱞᱚᱜ ᱫᱚ, ᱱᱚᱰᱮ ᱜᱮ ᱢᱩᱪᱟᱹᱫᱮᱜᱼᱟ ᱵᱚᱱ᱾ ᱟᱨ ᱟᱹᱭᱩᱵ ᱪᱟᱵᱟᱭᱮᱱᱟ, ᱟᱨ ᱛᱮᱦᱮᱧ ᱦᱩᱱᱟᱹᱝ ᱞᱮ ᱨᱩᱣᱟᱹᱲᱟ ᱢᱮᱱᱛᱮ, ᱵᱟᱹᱠᱤ ᱵᱟᱞᱮ ᱨᱩᱣᱟᱹᱲ ᱠᱟᱱᱟ, ᱪᱤᱠᱟᱹ ᱛᱮᱠᱤ ᱟᱹᱭᱩᱵ ᱮᱱᱟ, ᱧᱤᱫᱟᱹᱭᱮᱱᱟ᱾ ᱵᱟᱹᱠᱤ ᱦᱚᱯᱚᱱ ᱠᱚᱲᱟ ᱛᱟᱹᱠᱤᱱ ᱫᱚ ᱨᱩᱣᱟᱹᱲ ᱠᱟᱱ ᱜᱮᱭᱟ ᱠᱤᱱ᱾ ᱜᱟᱯᱟ ᱟᱨᱦᱚᱸ ᱵᱚᱱ ᱵᱞᱚᱜᱤᱝᱟ, ᱦᱮᱸ ᱪᱮ? ᱧᱮᱞ ᱠᱤᱱ ᱯᱮ, ᱦᱚᱯᱚᱱ ᱠᱚᱲᱟ ᱛᱟᱹᱠᱤᱱ ᱵᱟᱹᱠᱤᱱ ᱢᱟᱱᱟᱜ ᱠᱟᱱᱟ, ᱢᱮᱛᱟ ᱠᱤᱱ ᱠᱟᱱᱟ ᱛᱟᱦᱮᱱ ᱵᱤᱱ, ᱛᱟᱦᱮᱱ ᱵᱤᱱ, ᱵᱟᱹᱠᱤᱱ ᱛᱟᱦᱮᱱ ᱠᱟᱱᱟ᱾ Where are you going? Home, sweet home. Home sweet home. Okay, bye भैया. Take भाभी also. भाभी is coming along. She's coming, running, running. ए, तुम्हारा हेलमेट नहीं पहन रहा है? हेलमेट कहाँ है? ओ, नहीं है। हम लोग तो एक ही लाए हैं। बाय भैया। बाय। पेटू।